ᱛᱚᱵᱮ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱮᱥᱮ ᱟᱯᱮ ᱯᱮ ᱵᱟᱲᱟᱭ ᱜᱮᱭᱟ, ᱫᱩᱢᱠᱟ ᱨᱮ ᱢᱤᱫᱴᱮᱱ ᱜᱷᱚᱴᱱᱟ ᱦᱩᱭ ᱠᱟᱱᱟ, ᱟᱵᱚ ᱥᱟᱱᱛᱟᱞ ᱵᱚᱭᱦᱟ ᱠᱚ ᱫᱟᱞ ᱜᱚᱡ ᱟᱠᱟᱫᱮᱭᱟ᱾ ᱛᱚ ᱚᱱᱟ ᱵᱟᱠᱷᱨᱟ ᱛᱮᱜᱮ ᱛᱤᱦᱤᱧ ᱭᱟᱱᱤ 26 ᱚᱠᱴᱳᱵᱚᱨ ᱦᱤᱞᱳᱜ, ᱭᱟᱱᱤ ᱛᱤᱦᱤᱧᱟᱜ ᱛᱟᱹᱨᱤᱠᱷ ᱨᱮᱜᱮ ᱟᱵᱚ ᱠᱩᱨᱢᱟᱦᱟᱴ ᱡᱚᱛᱚ ᱵᱚᱱ ᱯᱚᱦᱪᱟᱜ ᱢᱟ, ᱪᱮᱫᱟᱜ ᱥᱮ ᱚᱸᱰᱮ ᱢᱤᱫᱴᱮᱡ ᱟᱠᱨᱳᱥ ᱯᱨᱚᱫᱚᱨᱥᱚᱱ ᱢᱮᱱᱟᱜᱼᱟ, ᱡᱟᱦᱟᱸ ᱯᱨᱚᱥᱟᱥᱚᱱ ᱟᱥᱣᱟᱥᱚᱱ ᱠᱚ ᱮᱢ ᱞᱮᱱᱟ ᱠᱤ 48 ᱜᱷᱚᱱᱴᱟ ᱛᱮ ᱠᱟᱹᱲᱤ ᱠᱟᱨᱣᱟᱭ ᱦᱩᱭᱩᱜᱼᱟ, ᱩᱱᱤ ᱡᱟᱦᱟᱸ ᱢᱩᱡᱽᱨᱤᱢ ᱢᱮᱱᱟᱭᱟ ᱩᱱᱤ ᱞᱮ ᱥᱟᱵ ᱩᱰᱩᱠᱮᱭᱟ, ᱭᱟ ᱡᱟᱦᱟᱸᱭ ᱠᱚ ᱫᱟᱞ ᱜᱚᱡ ᱠᱟᱫᱮᱭᱟ ᱩᱱᱠᱩ ᱞᱮ ᱥᱟᱵ ᱠᱚᱣᱟ᱾ ᱞᱮᱠᱤᱱ ᱱᱤᱛ ᱦᱟᱹᱵᱤᱡ ᱛᱮ ᱚᱱᱠᱟ ᱠᱚᱭ ᱯᱟᱛᱟ ᱵᱟᱝ ᱪᱟᱞᱟᱣ ᱠᱟᱱᱟ᱾ ᱛᱚ ᱚᱱᱟ ᱛᱮᱜᱮ ᱛᱤᱦᱤᱧ ᱭᱟᱱᱤ 11 ᱵᱟᱡᱮ ᱛᱤᱦᱤᱧ ᱠᱩᱨᱢᱟᱦᱟᱴ ᱯᱷᱩᱴᱵᱚᱞ ᱮᱱᱮᱡ ᱡᱟᱦᱟᱸ ᱢᱚᱭᱫᱟᱱ ᱢᱮᱱᱟᱜᱼᱟ, ᱡᱟᱦᱟᱸ ᱴᱟᱺᱰᱤ ᱢᱮᱱᱟᱜᱼᱟ, ᱚᱸᱰᱮ ᱡᱚᱛᱚ ᱦᱚᱲ ᱯᱚᱦᱪᱟᱜ ᱢᱟ᱾ ᱟᱨ ᱵᱷᱟᱨᱤ ᱠᱮ ᱵᱷᱟᱨᱤ ᱥᱚᱝᱠᱷᱭᱟ ᱨᱮ ᱦᱚᱲ ᱵᱚᱱ ᱯᱚᱦᱪᱟᱜ ᱢᱟ, ᱪᱮᱫᱟᱜ ᱥᱮ ᱥᱟᱱᱛᱷᱟᱞ ᱟᱹᱫᱤᱵᱟᱹᱥᱤ ᱥᱚᱢᱟᱡᱽ ᱠᱮ ᱫᱣᱟᱨᱟ ᱱᱚᱣᱟ ᱯᱨᱚᱫᱚᱨᱥᱚᱱ ᱫᱚᱠᱚ ᱫᱚᱦᱚ ᱟᱠᱟᱫᱟ᱾ ᱟᱜᱟᱨ ᱛᱤᱦᱤᱧ ᱟᱵᱚ ᱡᱚᱛᱚ ᱥᱟᱱᱛᱷᱟᱞ ᱵᱟᱵᱚᱱ ᱡᱩᱢᱤᱫᱚᱜᱼᱟ, ᱛᱚ ᱦᱤᱡᱩᱜ ᱠᱟᱱ ᱫᱤᱱ ᱨᱮ ᱱᱚᱝᱠᱟ ᱟᱱᱚᱱᱫᱞᱟᱞ ᱞᱮᱠᱟ ᱟᱨᱦᱚᱸ ᱟᱭᱢᱟ ᱥᱟᱱᱛᱷᱟᱞ ᱵᱚᱭᱦᱟ ᱠᱚ ᱫᱟᱞ ᱜᱚᱡ ᱠᱚ ᱛᱟᱵᱚᱱᱟ ᱟᱨ ᱟᱵᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱟᱨ ᱟᱱᱚᱱᱫᱞᱟᱞ ᱛᱤᱦᱤᱧ ᱠᱚ ᱫᱟᱞ ᱜᱚᱡ ᱠᱟᱫᱮ ᱛᱟᱵᱚᱱᱟ, ᱦᱤᱡᱩᱜ ᱠᱟᱱ ᱫᱤᱱ ᱨᱮ ᱟᱵᱚ ᱥᱟᱱᱛᱷᱟᱞ ᱟᱹᱫᱤᱵᱟᱹᱥᱤ ᱥᱟᱶᱛᱮ, ᱟᱵᱚᱣᱟᱜ ᱥᱚᱢᱟᱡᱽ ᱥᱟᱶᱛᱮ ᱟᱭᱢᱟ ᱜᱟᱱ ᱱᱚᱝᱠᱟ ᱜᱷᱚᱴᱱᱟ ᱦᱩᱭ ᱫᱟᱲᱮᱭᱟᱜᱼᱟ, ᱡᱟᱦᱟᱸ ᱫᱚ ᱟᱵᱚ ᱡᱚᱛᱚ ᱥᱟᱱᱛᱷᱟᱞ ᱞᱟᱹᱜᱤᱫ ᱟᱜᱟᱨ ᱵᱟᱵᱚᱱ ᱡᱩᱢᱤᱫᱚᱜᱼᱟ, ᱛᱚ ᱵᱟᱵᱚᱱ ᱯᱷᱮᱥ ᱫᱟᱲᱮᱭᱟᱠᱚᱣᱟ ᱩᱱᱠᱩ᱾ ᱛᱤᱦᱤᱧ ᱚᱱᱠᱟᱱᱟᱜ ᱴᱟᱭᱤᱢ ᱦᱮᱡ ᱠᱟᱱᱟ, ᱥᱳᱥᱟᱞ ᱢᱤᱰᱤᱭᱟ ᱢᱤᱫᱴᱮᱱ ᱚᱱᱠᱟᱱᱟᱜ ᱯᱞᱮᱴᱯᱷᱚᱨᱢ ᱠᱟᱱᱟ, ᱚᱱᱠᱟᱱᱟᱜ ᱡᱟᱹᱨᱤᱭᱟ ᱦᱮᱡ ᱠᱟᱱᱟ, ᱡᱟᱦᱟᱸᱛᱮ ᱟᱵᱚ ᱡᱚᱛᱚ ᱦᱚᱲ ᱵᱚᱱ, ᱢᱚᱛᱞᱚᱵ, ᱢᱮᱥᱮᱡᱽ ᱟᱭᱢᱟ ᱦᱚᱲ ᱛᱮᱜᱮ ᱵᱚᱱ ᱯᱳᱸᱪᱷᱟᱣ ᱫᱟᱲᱮᱭᱟᱜᱼᱟ ᱵᱚᱱ, ᱡᱟᱢᱟᱜ ᱟᱵᱚᱱ᱾ ᱟᱨ ᱱᱩᱠᱩ ᱡᱟᱦᱟᱸ ᱫᱤᱠᱩ ᱟᱵᱚ ᱡᱮᱞᱮᱠᱟ ᱟᱵᱚᱣᱟᱜ ᱥᱟᱱᱛᱷᱟᱞ ᱥᱚᱢᱟᱡᱽ, ᱟᱹᱫᱤᱵᱟᱹᱥᱤ ᱥᱚᱢᱟᱡᱽ ᱨᱮ ᱡᱮᱞᱮᱠᱟ ᱠᱚ ᱥᱟᱥᱚᱱᱮᱫ ᱵᱚᱱᱟ, ᱭᱟ ᱡᱮᱞᱮᱠᱟ ᱠᱚ ᱦᱤᱡᱩᱜ ᱠᱟᱱ ᱫᱤᱱ ᱠᱚ ᱫᱟᱞᱮᱫ ᱵᱚᱱᱟ, ᱛᱚᱞᱮᱫ ᱵᱚᱱᱟ ᱠᱚ, ᱜᱚᱡᱮᱫ ᱵᱚᱱᱟ ᱠᱚ, ᱥᱟᱛ ᱨᱮ ᱟᱹᱠᱷᱨᱤᱧᱮᱫ ᱵᱚᱱᱟ ᱠᱚ, ᱛᱚ ᱚᱱᱟ ᱠᱷᱚᱱ ᱵᱟᱧᱪᱟᱜ ᱞᱟᱹᱜᱤᱫ ᱟᱵᱚᱣᱟᱜ ᱢᱤᱫᱴᱮᱡ ᱜᱮ ᱨᱟᱥᱛᱟ ᱢᱮᱱᱟᱜᱼᱟ, ᱟᱨ ᱡᱚᱛᱚ ᱥᱟᱱᱛᱷᱟᱞ ᱵᱚᱱ ᱡᱩᱢᱤᱫᱚᱜ ᱢᱟ᱾ ᱟᱨ ᱚᱱᱟ ᱛᱮᱜᱮ ᱛᱤᱦᱤᱧ 11 ᱵᱟᱡᱮ, ᱡᱟᱦᱟᱸ ᱫᱚᱧ ᱞᱟᱹᱭ ᱠᱮᱫᱟ, ᱠᱩᱨᱢᱟᱦᱟᱴ ᱯᱷᱩᱴᱵᱚᱞ ᱢᱚᱭᱫᱟᱱ ᱨᱮ ᱦᱤᱡᱩᱜ ᱛᱟᱵᱚᱱ ᱯᱮ᱾ ᱟᱨ ᱢᱤᱫᱴᱮᱡ ᱪᱷᱳᱴᱟ ᱥᱟ ᱪᱤᱡᱽ ᱞᱟᱹᱜᱤᱫ, ᱢᱚᱛᱞᱚᱵ, ᱢᱤᱫᱴᱮᱡ ᱵᱟᱦᱟᱱᱟ ᱞᱟᱹᱜᱤᱫ ᱩᱱᱤ ᱜᱮᱠᱚ ᱫᱟᱞ ᱜᱚᱡ ᱠᱮᱫᱮ ᱛᱟᱵᱚᱱᱟ᱾ ᱟᱭᱢᱟ ᱜᱟᱱ ᱥᱳᱥᱟᱞ ᱢᱤᱰᱤᱭᱟ ᱱᱤᱭᱩᱡᱽ ᱠᱮ ᱢᱟᱫᱷᱭᱚᱢ ᱛᱮ ᱯᱟᱛᱟ ᱪᱟᱞᱟᱜ ᱠᱟᱱᱟ ᱠᱤ ᱢᱤᱫᱴᱮᱡ ᱵᱤᱛᱠᱤᱞ ᱮ ᱛᱟᱹᱠᱤᱡ ᱞᱮᱫᱮᱭᱟ, ᱟᱨ ᱚᱱᱟ ᱞᱟᱹᱜᱤᱫ ᱠᱚ ᱫᱟᱞ ᱜᱚᱡ ᱠᱮᱫᱮᱭᱟ᱾ ᱭᱟᱨ, ᱢᱚᱛᱞᱚᱵ, ᱦᱚᱲᱟᱜ ᱡᱤᱣᱤ ᱫᱚ ᱪᱮᱫ ᱢᱤᱫᱴᱮᱡ ᱵᱤᱛᱠᱤᱞ ᱭᱟ ᱢᱤᱫᱴᱮᱡ ᱠᱟᱰᱟ, ᱜᱟᱹᱭ, ᱰᱟᱹᱝᱨᱤ ᱠᱷᱚᱡ ᱫᱚ ᱪᱮᱫ, ᱢᱚᱛᱞᱚᱵ, ᱠᱚᱢ ᱜᱮᱭᱟ ᱫᱟᱢ ᱫᱚ ᱥᱮ ᱪᱮᱫ? ᱢᱚᱛᱞᱚᱵ, ᱱᱩᱠᱩ ᱪᱮᱫ ᱢᱮᱱᱛᱮ ᱠᱚ ᱫᱟᱞ ᱠᱮᱫᱮᱭᱟ? ᱛᱚ ᱱᱚᱣᱟ ᱞᱟᱹᱜᱤᱫ, ᱪᱮᱫᱟᱜ ᱥᱮ ᱟᱵᱚ ᱫᱚᱵᱚᱱ ᱦᱚᱲ ᱠᱟᱱᱟ, ᱟᱵᱚ ᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱛᱤᱦᱤᱧ ᱱᱩᱠᱩ ᱡᱟᱦᱟᱸ ᱫᱤᱠᱩ ᱢᱮᱱᱟᱜ ᱠᱚᱣᱟ, ᱱᱩᱠᱩ ᱩᱫᱩᱜ ᱨᱮᱭᱟᱜ ᱴᱟᱭᱤᱢ ᱛᱤᱭᱟᱹᱜ ᱠᱟᱱᱟ ᱠᱤ ᱟᱵᱚ ᱥᱟᱱᱛᱷᱟᱞ ᱪᱮᱫ ᱵᱚᱱ ᱪᱮᱠᱟ ᱫᱟᱲᱮᱭᱟᱜᱼᱟ᱾ ᱟᱵᱚ ᱫᱚ ᱦᱟᱢᱮᱥᱟ ᱥᱟᱱᱛ ᱥᱚᱵᱷᱟᱣ ᱨᱮᱵᱚᱱ ᱛᱟᱦᱮᱱ ᱠᱟᱱᱛᱮ ᱪᱮᱫ ᱦᱚᱸ ᱵᱟᱵᱚᱱ ᱢᱮᱛᱟ ᱠᱚ ᱠᱟᱱᱛᱮ ᱦᱟᱢᱮᱥᱟ ᱟᱵᱚᱣᱟᱜ ᱜᱟᱞᱟᱛ ᱯᱷᱟᱭᱫᱟ ᱠᱚ ᱩᱴᱷᱟᱹᱣ ᱟᱠᱟᱫᱼᱟ᱾ ᱛᱚ ᱚᱱᱟᱛᱮ ᱛᱤᱦᱤᱧ ᱠᱩᱨᱢᱟᱦᱟᱴ ᱯᱷᱩᱴᱵᱚᱞ ᱢᱚᱭᱫᱟᱱ ᱨᱮ ᱡᱚᱛᱚ ᱦᱚᱲ ᱦᱤᱡᱩᱜ ᱛᱟᱵᱚᱱ ᱯᱮ᱾ ᱥᱟᱛ ᱨᱮ ᱡᱟᱦᱟᱱᱟᱜ ᱜᱮ ᱥᱟᱱᱛᱷᱟᱞ ᱨᱮ, ᱥᱟᱱᱛᱷᱟᱞ ᱟᱹᱫᱤᱵᱟᱹᱥᱤᱭᱟᱜ ᱡᱟᱦᱟᱸ ᱨᱮᱜᱮ ᱥᱟᱵᱷᱟ ᱦᱩᱭᱩᱜᱼᱟ, ᱡᱟᱦᱟᱸ ᱨᱮᱜᱮ ᱯᱨᱚᱫᱚᱨᱥᱚᱱ ᱦᱩᱭᱩᱜᱼᱟ, ᱡᱟᱦᱟᱸ ᱨᱮᱜᱮ ᱡᱟᱢᱟᱜ ᱠᱚ ᱢᱮᱱᱟ, ᱯᱷᱟᱴᱟᱯᱷᱟᱴ ᱟᱵᱚ ᱡᱩᱣᱟᱹᱱ ᱠᱚᱲᱟ ᱦᱤᱡᱩᱜ ᱛᱟᱵᱚᱱ ᱯᱮ᱾ ᱪᱮᱫᱟᱜ ᱥᱮ ᱟᱵᱚ ᱜᱮ ᱛᱤᱦᱤᱧ ᱵᱟᱵᱚᱱ ᱞᱟᱦᱟᱜ ᱢᱮᱱᱠᱷᱟᱱ ᱛᱚ ᱪᱤᱠᱟᱛᱮ ᱦᱩᱭᱩᱜᱼᱟ? ᱛᱚ ᱚᱱᱟᱛᱮ ᱯᱳᱸᱪᱷᱟᱜ ᱛᱟᱵᱚᱱ ᱯᱮ ᱥᱟᱱᱟᱢ ᱦᱚᱲ᱾ ᱟᱯᱮ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ᱾ ᱟᱨ ᱟᱯᱮ ᱡᱟᱦᱟᱸ ᱛᱤᱱᱟᱹᱜ ᱚᱱᱟ ᱫᱩᱢᱠᱟ ᱟᱥᱯᱟᱥ ᱨᱮᱱ ᱦᱚᱲ ᱢᱮᱱᱟᱜ ᱯᱮᱭᱟ, ᱡᱚᱛᱚ ᱦᱚᱲ ᱡᱟᱹᱨᱩᱲ ᱯᱮ ᱯᱳᱸᱪᱷᱟᱜ ᱛᱟᱵᱚᱱᱟ᱾ ᱟᱨ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱛᱤᱦᱤᱧ 11 ᱵᱟᱡᱮ ᱠᱩᱨᱢᱟᱦᱟᱴ ᱯᱷᱩᱴᱵᱚᱞ ᱢᱚᱭᱫᱟᱱ ᱨᱮ ᱡᱟᱹᱨᱩᱲ ᱯᱮ ᱯᱳᱸᱪᱷᱟᱜ ᱛᱟᱵᱚᱱᱟ᱾